ᱵᱟᱨᱚᱱ ᱵᱟᱲ ᱟᱨ ᱟᱹᱰᱤ ᱞᱮᱠᱟᱱᱟᱜ ᱵᱟᱹᱲᱤᱡᱟᱜ ᱪᱟᱞᱟᱜ ᱠᱟᱱᱟ, ᱱᱚᱣᱟ ᱠᱚ ᱵᱟᱭ ᱵᱚᱱᱫᱚᱜᱼᱟ᱾ ᱛᱚ ᱱᱤᱛ ᱫᱚ ᱱᱚᱣᱟ ᱱᱤᱭᱚᱢᱟᱵᱚᱞᱤ ᱢᱟᱫᱽᱫᱷᱚᱢ ᱛᱮ ᱪᱮᱫ ᱠᱚ ᱱᱟᱦᱟᱜ ᱯᱨᱚᱵᱫᱷᱟᱱ ᱠᱚᱠᱚ ᱵᱮᱱᱟᱣ ᱟᱠᱟᱫ, ᱚᱱᱟ ᱫᱚ ᱵᱩᱡᱷᱟᱹᱣ ᱦᱩᱭᱩᱜᱼᱟ᱾ ᱞᱮᱠᱤᱱ ᱟᱵᱚ ᱫᱚ ᱵᱟᱝ ᱵᱤᱨᱳᱫᱷ ᱫᱚᱨᱠᱟᱨ, ᱠᱟᱨᱚᱱ ᱱᱚᱣᱟᱛᱮ ᱟᱹᱫᱤᱵᱟᱹᱥᱤ ᱠᱚ ᱚᱫᱷᱤᱠᱟᱨ ᱧᱟᱢ ᱨᱮᱭᱟᱜ ᱠᱟᱛᱷᱟ ᱠᱟᱱᱟ᱾ ᱞᱮᱠᱤᱱ ᱵᱩᱞ ᱢᱟᱛᱟᱞ ᱢᱩᱨᱩᱠ ᱢᱟᱹᱡᱷᱤ ᱠᱚᱜᱮ ᱚᱫᱷᱤᱠᱟᱨ ᱠᱚ ᱧᱟᱢᱟ, ᱱᱚᱣᱟ ᱫᱚᱵᱚ ᱵᱤᱨᱳᱫᱷ ᱜᱮᱭᱟ᱾ ᱠᱟᱨᱚᱱ ᱱᱚᱣᱟᱛᱮ ᱟᱵᱚᱣᱟᱜ ᱥᱚᱢᱟᱡᱽ ᱨᱮᱭᱟᱜ ᱵᱤᱠᱟᱥ ᱵᱟᱭ ᱦᱩᱭᱩᱜᱼᱟ᱾ ᱟᱨ ᱟᱹᱰᱤ ᱞᱮᱠᱟᱱᱟᱜ ᱨᱮᱡ ᱨᱮᱯᱮᱡ, ᱜᱚᱡ ᱜᱚᱯᱚᱡ, ᱱᱚᱣᱟ ᱠᱚᱜᱮ, ᱜᱷᱩᱥᱠᱷᱚᱨᱤ, ᱵᱷᱨᱚᱥᱴᱟᱪᱟᱨᱤ ᱠᱚᱜᱮ ᱵᱟᱲᱦᱟᱜᱼᱟ᱾ ᱫᱚᱥᱟᱨ ᱠᱟᱛᱷᱟ, ᱡᱟᱢᱛᱟᱲᱟ ᱡᱤᱞᱟᱹ ᱥᱟᱱᱛᱟᱞ ᱯᱟᱨᱜᱟᱱᱟ ᱮᱨᱤᱭᱟ ᱨᱮ ᱱᱤᱭᱟᱹ ᱥᱩᱨᱮᱥ ᱢᱩᱨᱢᱩ, ᱡᱟᱦᱟᱸᱭ ᱟᱵᱚ ᱥᱮᱸᱜᱮᱞ ᱨᱤᱱᱤᱡ ᱜᱮ ᱱᱮᱛᱟᱭ ᱛᱟᱦᱮᱸ ᱟᱠᱟᱱᱟ, ᱩᱱᱤ ᱟᱨ ᱠᱤᱪᱷᱩ ᱜᱟᱱ ᱦᱚᱲ ᱢᱤᱫᱴᱟᱝ ᱱᱟᱣᱟ ᱥᱚᱝᱜᱚᱴᱷᱚᱱ ᱵᱮᱱᱟᱣ ᱠᱟᱛᱮ ᱦᱟᱺᱰᱤ ᱯᱟᱹᱨᱣᱟᱹ ᱵᱚᱱᱫᱚ, ᱯᱷᱩᱴᱵᱚᱞ ᱢᱮᱪ, ᱰᱨᱟᱢᱟ, ᱮᱢᱟᱱ ᱛᱤᱱ ᱪᱮᱫ ᱠᱚ ᱵᱚᱱᱫᱚ ᱨᱮᱭᱟᱜ ᱠᱟᱛᱷᱟ ᱠᱚ ᱨᱟᱠᱟᱵ ᱠᱟᱫᱟ᱾ ᱤᱱᱟᱹᱠᱷᱟᱱ ᱚᱱᱟᱛᱮ ᱱᱤᱛ ᱫᱚ ᱥᱟᱯᱳᱨᱴ ᱵᱤᱨᱳᱫᱷ ᱨᱮᱭᱟᱜ ᱵᱷᱟᱨᱤ ᱪᱟᱨᱪᱟ ᱪᱟᱞᱟᱜ ᱠᱟᱱᱟ᱾ ᱟᱫᱚ ᱤᱧᱟᱹᱜ ᱦᱤᱥᱟᱹᱵ ᱛᱮᱫᱚ ᱱᱚᱣᱟ ᱫᱚ ᱴᱷᱤᱠ ᱜᱮᱭᱟ, ᱪᱟᱨᱪᱟ ᱨᱟᱠᱟᱵ ᱟᱠᱟᱱᱟ, ᱪᱟᱨᱪᱟ ᱦᱩᱭᱩᱜ ᱫᱚᱨᱠᱟᱨ᱾ ᱢᱮᱱᱠᱷᱟᱱ ᱟᱵᱚ ᱡᱟᱦᱟᱸ ᱥᱚᱢᱟᱡᱽ ᱥᱩᱫᱷᱟᱹᱨ ᱨᱮᱭᱟᱜ ᱢᱚᱬᱮ ᱜᱚᱴᱮᱡ ᱯᱚᱭᱮᱱᱴ ᱵᱚ ᱫᱚᱦᱚ ᱟᱠᱟᱫᱼᱟ, ᱚᱱᱟ ᱨᱮᱭᱟᱜ ᱢᱤᱫᱴᱟᱝ ᱯᱚᱭᱮᱱᱴ ᱱᱚᱣᱟ ᱦᱚᱸ ᱠᱟᱱᱟ ᱡᱮ ᱱᱤᱥᱟᱹ ᱠᱚᱵᱚ ᱪᱟᱵᱟᱭᱟ᱾ ᱢᱮᱱᱠᱷᱟᱱ ᱟᱵᱚᱣᱟᱜ ᱢᱮᱱ ᱫᱚ ᱦᱟᱺᱰᱤ ᱪᱚᱰᱚᱨ ᱢᱟᱲᱟᱝ ᱵᱚ ᱪᱟᱵᱟᱭᱟ ᱚᱲᱟᱜ ᱚᱲᱟᱜ ᱠᱷᱚᱡ, ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ, ᱵᱚᱸᱜᱟ ᱵᱩᱨᱩ, ᱯᱚᱨᱚᱵᱽ ᱯᱩᱱᱟᱹᱭ ᱧᱩᱛᱩᱢ ᱛᱮ, ᱟᱨ ᱦᱟᱺᱰᱤ ᱵᱚᱫᱚᱞ ᱛᱮ ᱵᱮᱨᱮᱞ ᱫᱟᱜ ᱵᱚ ᱯᱤᱡᱚᱜᱟ᱾ ᱛᱚ ᱱᱚᱣᱟ ᱠᱟᱱᱟ ᱢᱤᱫᱴᱟᱝ ᱯᱚᱭᱮᱱᱴ᱾ ᱟᱫᱚ ᱱᱩᱭ ᱥᱩᱨᱮᱥ ᱢᱩᱨᱢᱩ ᱫᱚ ᱦᱟᱺᱰᱤ ᱪᱚᱰᱚᱨ ᱵᱚᱱᱫᱚ ᱫᱚ ᱵᱟᱭ ᱢᱮᱱᱮᱜᱼᱟ, ᱟᱨ ᱦᱟᱺᱰᱤ ᱵᱚᱫᱚᱞ ᱵᱮᱨᱮᱞ ᱫᱟᱜ ᱦᱚᱸ ᱵᱟᱭ ᱢᱮᱱᱮᱜᱼᱟ᱾ ᱱᱩᱭᱟᱜ ᱢᱮᱱ ᱫᱚ ᱦᱟᱺᱰᱤ ᱯᱟᱹᱨᱣᱟᱹ ᱜᱮᱵᱚ ᱵᱚᱱᱫᱚᱭᱟ᱾ ᱟᱫᱚ ᱟᱵᱚᱣᱟᱜ ᱚᱲᱟᱜ ᱠᱷᱚᱡ, ᱥᱚᱢᱟᱡᱽ ᱠᱷᱚᱡ ᱱᱚᱣᱟ ᱦᱟᱺᱰᱤ ᱜᱮ ᱵᱟᱭ ᱵᱚᱱᱫᱚᱜᱼᱟ ᱵᱚᱸᱜᱟ ᱵᱩᱨᱩ ᱧᱩᱛᱩᱢ ᱛᱮ, ᱤᱱᱟᱹᱠᱷᱟᱱ ᱵᱟᱡᱟᱨ ᱨᱮ ᱟᱨ ᱦᱟᱸᱰᱮ ᱱᱟᱰᱮ ᱦᱟᱺᱰᱤ ᱯᱟᱹᱨᱣᱟᱹ ᱵᱚᱱᱫᱚ ᱫᱚ ᱢᱩᱥᱠᱤᱞ ᱜᱮᱭᱟ᱾ ᱠᱟᱨᱚᱱ ᱚᱲᱟᱜ ᱨᱮ ᱵᱟᱢ ᱵᱚᱱᱫᱚ ᱞᱮᱠᱷᱟᱱ ᱦᱟᱴ ᱵᱟᱡᱟᱨ ᱨᱮ ᱦᱚᱸ ᱵᱟᱢ ᱵᱚᱱᱫᱚ ᱫᱟᱲᱮᱭᱟᱜᱼᱟ᱾ ᱟᱨ ᱠᱷᱟᱹᱞᱤ ᱱᱤᱭᱟᱹ ᱵᱚᱱᱫᱚ ᱛᱮ ᱮᱠᱞᱟ ᱫᱚ ᱥᱚᱢᱟᱡᱽ ᱵᱟᱭ ᱵᱟᱧᱪᱟᱜ᱾ ᱢᱟᱹᱡᱷᱤ ᱯᱟᱨᱜᱟᱱᱟ ᱵᱮᱵᱚᱥᱛᱷᱟ ᱨᱮᱦᱚᱸ ᱥᱩᱫᱷᱟᱹᱨ ᱞᱟᱹᱠᱛᱤᱜᱼᱟ᱾ ᱨᱟᱡᱽᱱᱤᱛᱤ ᱟᱨ ᱵᱷᱳᱴ ᱨᱮᱭᱟᱜ ᱠᱟᱛᱷᱟ ᱦᱚᱸ ᱵᱤᱪᱟᱹᱨ ᱞᱟᱹᱠᱛᱤᱜᱼᱟ᱾ ᱟᱹᱫᱤᱵᱟᱹᱥᱤ ᱢᱚᱦᱤᱞᱟ ᱠᱚᱣᱟᱜ ᱥᱚᱥᱚᱠᱛᱤᱠᱚᱨᱚᱱ ᱦᱚᱸ ᱞᱟᱹᱠᱛᱤᱜᱼᱟ᱾ ᱟᱨ ᱚᱞᱚᱜ ᱯᱟᱲᱦᱟᱜ, ᱱᱚᱠᱨᱤ ᱯᱮᱥᱟ ᱟᱹᱫᱤᱵᱟᱹᱥᱤ ᱠᱚᱦᱚᱸ ᱥᱚᱢᱟᱡᱽ ᱥᱟᱞᱟᱜ ᱠᱟᱛᱮ ᱦᱩᱭᱩᱜᱼᱟ, ᱜᱚᱲᱚᱜ ᱦᱩᱭᱩᱜᱼᱟ᱾ ᱟᱫᱚ ᱱᱚᱣᱟ ᱠᱚᱫᱚ ᱯᱩᱨᱟᱹ ᱱᱩᱭᱟᱜ ᱪᱟᱨᱪᱟ ᱨᱮᱫᱚ ᱵᱟᱹᱱᱩᱜᱼᱟ, ᱞᱮᱠᱤᱱ ᱪᱟᱨᱪᱟᱭ ᱮᱦᱚᱵ ᱟᱠᱟᱫᱼᱟ᱾ ᱱᱚᱣᱟ ᱨᱮ ᱵᱟᱫ ᱵᱤᱵᱟᱫ ᱪᱟᱞᱟᱜ ᱠᱟᱱᱟ᱾ ᱟᱫᱚ ᱤᱧ ᱫᱩᱧ ᱢᱮᱱᱟ, ᱰᱟᱭᱨᱮᱠᱴ ᱤᱱᱰᱟᱭᱨᱮᱠᱴ ᱟᱵᱚ ᱥᱮᱸᱜᱮᱞ ᱨᱤᱱ ᱱᱮᱛᱟ ᱠᱚ ᱥᱟᱱᱛᱟᱞ ᱯᱟᱨᱜᱟᱱᱟ ᱨᱮ ᱱᱩᱭ ᱜᱚᱲᱚᱣᱟᱭ ᱠᱷᱟᱱ ᱵᱟᱭ ᱵᱟᱹᱲᱤᱡᱚᱜᱼᱟ᱾ ᱛᱮᱥᱟᱨ ᱠᱟᱛᱷᱟ, ᱥᱳᱥᱟᱞ ᱢᱤᱰᱤᱭᱟ ᱨᱤᱧ ᱧᱮᱞᱮᱫ ᱛᱟᱦᱮᱸᱫ ᱡᱮ ᱟᱥᱟᱢ ᱨᱮ ᱟᱵᱚᱨᱮᱱ ᱟᱹᱫᱤᱵᱟᱹᱥᱤ ᱠᱚᱣᱟᱜ ST matter ᱤᱫᱤ ᱠᱟᱛᱮ ᱱᱤᱛ ᱫᱚ ᱢᱩᱠᱷᱭᱚᱢᱚᱱᱛᱨᱤ ᱢᱮᱱᱮᱜᱼᱟᱭ, ᱫᱟᱨᱟᱭ ᱠᱟᱱ ᱤᱞᱮᱠᱥᱚᱱ ᱯᱚᱨᱮ ᱜᱮ ᱱᱚᱣᱟ ᱪᱮᱛᱟᱱ ᱨᱮᱫᱚ ᱯᱷᱚᱭᱥᱞᱟ ᱦᱩᱭᱩᱜᱼᱟ, ᱢᱟᱱᱮ ᱟᱥᱟᱢ ᱨᱮᱭᱟᱜ ᱤᱞᱮᱠᱥᱚᱱ᱾ ᱟᱫᱚ ᱪᱮᱫ ᱠᱟᱱᱟ ᱵᱚᱥᱛᱩ ᱥᱛᱷᱤᱛᱤ, ᱱᱚᱣᱟ ᱫᱚ ᱥᱳᱦᱟᱱ ᱦᱮᱢᱵᱨᱚᱢ ᱜᱮ ᱞᱟᱹᱭ ᱫᱟᱲᱮᱭᱟᱵᱚᱱᱟ᱾ ᱟᱫᱚ ᱱᱚᱣᱟ ᱦᱚᱸ ᱟᱯᱮ ᱢᱟᱱᱮ ᱵᱤᱪᱟᱹᱨ ᱞᱟᱹᱜᱤᱫ ᱠᱟᱛᱷᱟᱧ ᱞᱟᱹᱭᱟᱫ ᱯᱮᱭᱟ᱾ ᱡᱚᱦᱟᱨ᱾ ᱟᱨ ᱢᱤᱫᱴᱟᱝ ᱱᱤᱭᱩᱡᱽ ᱦᱚᱸ ᱤᱭᱩᱴᱤᱭᱩᱵ ᱨᱮ ᱪᱟᱞᱟᱜ ᱠᱟᱱᱟ ᱪᱮ ᱢᱟᱦᱟᱢᱟᱦᱤᱢ ᱨᱟᱥᱴᱨᱚᱯᱚᱛᱤ ᱥᱟᱱᱛᱟᱞᱤ ᱵᱷᱟᱥᱟ ᱛᱮ ᱚᱞ ᱟᱠᱟᱱ ᱵᱷᱟᱨᱚᱛ ᱨᱮᱭᱟᱜ ᱥᱚᱝᱵᱤᱫᱷᱟᱱᱮ ᱩᱪᱷᱟᱹᱱ ᱠᱮᱜᱼᱟ᱾ ᱟᱫᱚ ᱥᱚᱝᱵᱤᱫᱷᱟᱱ ᱢᱟ ᱦᱤᱱᱫᱤ, ᱤᱝᱞᱤᱥ, ᱵᱟᱝᱞᱟ, ᱩᱲᱤᱭᱟ, ᱟᱥᱟᱢᱤᱡ ᱡᱮᱛᱮ ᱛᱮᱜᱮ ᱚᱞ ᱟᱠᱟᱱᱟ᱾ ᱥᱟᱱᱛᱟᱞᱤ ᱛᱮᱫᱚ ᱱᱚᱜᱼᱚᱭ ᱱᱤᱛ ᱚᱞ ᱟᱠᱟᱱᱟ᱾ ᱟᱫᱚ ᱪᱮᱫ ᱞᱮᱠᱟ ᱚᱞ ᱟᱠᱟᱱᱟ ᱵᱟᱵᱚ ᱵᱟᱰᱟᱭᱟ, ᱞᱮᱠᱤᱱ ᱠᱤᱛᱟᱹᱵ ᱚᱞ ᱛᱮᱫᱚ ᱪᱮᱫ ᱦᱚᱸ ᱵᱟᱭ ᱦᱩᱭᱩᱜᱼᱟ᱾ ᱚᱱᱟ ᱫᱚ ᱞᱟᱹᱜᱩ ᱛᱮ ᱦᱩᱭᱩᱜᱼᱟ ᱥᱮ᱾ ᱟᱫᱚ ᱚᱠᱟ ᱥᱟᱱᱛᱟᱞ ᱟᱹᱛᱩ ᱨᱮᱦᱚᱸ ᱛᱚ ᱥᱚᱝᱵᱤᱫᱷᱟᱱ ᱢᱟ ᱵᱟᱭ ᱞᱟᱹᱜᱩᱜ ᱠᱟᱱᱟ᱾ ᱮᱠ ᱛᱚ ᱱᱩᱠᱩ ᱵᱚᱝᱥᱚᱵᱟᱫᱤ ᱵᱩᱞ ᱢᱟᱛᱟᱞ ᱢᱩᱨᱩᱠ ᱢᱟᱹᱡᱷᱤ ᱦᱟᱲᱟᱢ ᱠᱚᱜᱮ ᱟᱹᱛᱩ ᱠᱚ ᱪᱟᱞᱟᱣᱮᱫᱼᱟ, ᱡᱟᱦᱟᱸ ᱡᱚᱱᱛᱚᱱᱛᱨᱚ ᱨᱮᱭᱟᱜ ᱠᱷᱤᱞᱟᱯ ᱠᱟᱛᱷᱟ ᱠᱟᱱᱟ᱾ ᱟᱨ ᱫᱩᱥᱨᱟ, ᱱᱩᱠᱩ ᱫᱚ ᱥᱚᱝᱵᱤᱫᱷᱟᱱ ᱠᱟᱹᱱᱩᱱ ᱢᱟᱱᱟᱣ ᱚᱫᱷᱤᱠᱟᱨ ᱵᱟᱠᱚ ᱢᱟᱱᱟᱣᱟ᱾ ᱡᱟᱦᱟᱸᱭ ᱜᱮᱠᱚ ᱰᱟᱸᱰᱚᱢ ᱠᱚᱣᱟ, ᱵᱟᱲ ᱵᱟᱨᱚᱱ ᱠᱚᱣᱟ ᱠᱚ, ᱟᱨ ᱰᱟᱹᱱ ᱢᱮᱱᱛᱮ ᱠᱚ ᱜᱚᱡ ᱠᱚᱣᱟ, ᱵᱟᱠᱷᱟᱱ ᱠᱚ ᱯᱨᱚᱛᱟᱲᱤᱛᱮᱫ ᱠᱚᱣᱟ᱾ ᱟᱫᱚ ᱥᱚᱝᱵᱤᱫᱷᱟᱱ ᱫᱚ ᱠᱷᱟᱹᱞᱤ ᱠᱤᱛᱟᱹᱵ ᱪᱷᱟᱯᱟ ᱠᱟᱛᱮ ᱦᱟᱹᱴᱤᱧ ᱵᱟᱲᱟᱭ ᱞᱟᱹᱜᱤᱫ ᱫᱚ ᱵᱟᱝ ᱠᱟᱱᱟ, ᱚᱱᱟ ᱫᱚ ᱞᱟᱹᱜᱩᱭ ᱞᱟᱹᱜᱤᱫ ᱠᱟᱱᱟ᱾ ᱟᱫᱚ ᱱᱚᱣᱟ ᱥᱚᱝᱵᱤᱫᱷᱟᱱ ᱞᱟᱹᱜᱩᱜ ᱢᱟ, ᱟᱵᱚ ᱫᱚ ᱚᱱᱟ ᱵᱚ ᱠᱷᱚᱡᱽ ᱠᱟᱱᱟ᱾ ᱥᱟᱱᱛᱟᱞᱤ ᱛᱮ ᱚᱞ ᱟᱠᱟᱱ ᱛᱮᱜᱮ ᱱᱟᱜ ᱞᱟᱹᱜᱩᱜᱼᱟ, ᱚᱱᱠᱟ ᱢᱟ ᱵᱟᱝ ᱠᱟᱱᱟ ᱛᱚ᱾ ᱥᱚᱝᱵᱤᱫᱷᱟᱱ ᱢᱟ ᱢᱮᱱᱟᱜᱼᱟ, 26 ᱡᱟᱱᱩᱣᱟᱨᱤ 1950 ᱠᱷᱚᱡ ᱢᱮᱱᱟᱜᱼᱟ, ᱞᱟᱹᱜᱩᱭᱮᱱᱟ᱾ ᱞᱮᱠᱤᱱ ᱥᱟᱱᱛᱟᱞ ᱟᱹᱫᱤᱵᱟᱹᱥᱤ ᱟᱹᱛᱩ ᱨᱮᱫᱚ ᱱᱚᱣᱟ ᱫᱚ ᱵᱟᱭ ᱞᱟᱹᱜᱩ ᱟᱠᱟᱱᱟ᱾ ᱟᱫᱚ ᱱᱚᱣᱟ ᱞᱟᱹᱜᱤᱫ ᱦᱚᱸ ᱟᱵᱚ ᱢᱟᱱᱮ ᱱᱚᱣᱟ ᱞᱮᱠᱟᱛᱮ ᱵᱤᱪᱟᱹᱨ ᱫᱚᱨᱠᱟᱨ᱾ ᱡᱚᱦᱟᱨ᱾ ᱦᱳᱭ ᱜᱚᱢᱠᱮ, ᱡᱚᱦᱟᱨ ᱟᱨ ᱟᱹᱰᱤ ᱟᱭᱢᱟ ᱟᱭᱢᱟ ᱥᱟᱨᱦᱟᱣ᱾ ᱟᱵᱚ ᱛᱟᱞᱟᱨᱮ ᱱᱚᱜᱼᱚᱭ ᱱᱤᱛᱚᱜ ᱠᱞᱤᱭᱟᱨᱞᱤ ᱜᱚᱢᱠᱮ ᱛᱟᱹᱠᱤᱱᱟᱜ ᱠᱟᱛᱷᱟ ᱵᱚ ᱟᱸᱡᱚᱢ ᱠᱮᱫᱼᱟ᱾ ᱟᱫᱚ ᱚᱱᱟᱨᱮ ᱟᱥᱟᱢ ᱨᱮᱭᱟᱜ ST ᱤᱫᱤ ᱠᱟᱛᱮᱫ ᱦᱚᱸ CM ᱟᱜ ᱡᱟᱦᱟᱸ ᱫᱚ ᱢᱤᱰᱤᱭᱟ ᱛᱟᱞᱟᱛᱮ ᱵᱟᱰᱟᱭᱚᱜ ᱠᱟᱱ ᱠᱷᱚᱵᱚᱨ, ᱟᱵᱮᱱ ᱡᱟᱦᱟᱸ ᱞᱮᱠᱟ ᱵᱮᱱ ᱟᱸᱡᱚᱢ ᱟᱠᱟᱫᱼᱟ ᱥᱟᱨ, ᱚᱱᱠᱟ ᱠᱟᱱ ᱜᱮᱭᱟ᱾ CM ᱦᱚᱞᱟᱱᱚᱜ ᱱᱚᱣᱟ ᱠᱟᱛᱷᱟ ᱫᱚ ᱢᱤᱰᱤᱭᱟ ᱢᱟᱨᱯᱷᱚᱛ ᱦᱮᱡ ᱟᱠᱟᱱᱟ, ᱵᱟᱝᱢᱟ ᱡᱟᱦᱟᱸ ᱛᱤᱱᱟᱹᱜ ᱜᱚᱱᱚᱴᱷᱚᱱ ᱜᱮᱠᱚ ᱟᱱᱫᱳᱲᱮᱫ ᱠᱟᱱᱟ, ᱟᱱᱫᱳᱞᱚᱱᱮᱫ ᱠᱟᱱᱟ, ᱩᱱᱠᱩ ᱠᱚᱫᱚ ᱵᱤᱫᱷᱟᱱ ᱥᱚᱵᱷᱟ ᱤᱞᱮᱠᱥᱚᱱ ᱢᱟᱲᱟᱝ ᱨᱮ ᱡᱟᱹᱛᱤ ᱡᱩᱲᱩ ᱠᱚ ᱧᱟᱢ ᱢᱟ, ᱚᱱᱟ ᱫᱚ ᱵᱟᱝ ᱠᱚ ᱠᱷᱚᱡᱽ ᱠᱟᱱᱟ᱾ ᱢᱤᱫᱴᱮᱱ ᱥᱚᱢᱟᱫᱷᱟᱱ ᱠᱚ ᱠᱷᱚᱡᱽ ᱠᱟᱱ ᱛᱟᱦᱮᱱᱟ, ᱚᱱᱟ ᱥᱚᱢᱟᱫᱷᱟᱱ ᱨᱮᱭᱟᱜ ᱦᱚᱨ ᱫᱚ ᱵᱮᱱᱟᱣ ᱟᱠᱟᱱᱟ᱾ ᱢᱮᱱᱠᱷᱟᱱ ᱚᱱᱟ ᱛᱟᱭᱚᱢ ᱱᱟᱦᱟᱜ ᱧᱮᱞ ᱤᱫᱤ ᱦᱩᱭᱩᱜᱼᱟ, ᱱᱚᱝᱠᱟᱱᱟᱜ ᱠᱟᱛᱷᱟᱭ ᱨᱚᱲᱮᱫ ᱠᱟᱱᱟ᱾ ᱟᱫᱚ ᱱᱚᱰᱮ ᱱᱚᱣᱟᱛᱮ ᱱᱚᱣᱟ ᱫᱚ ᱱᱚᱣᱟ ᱠᱞᱤᱭᱟᱨᱞᱤ ᱵᱩᱡᱷᱟᱹᱜ ᱠᱟᱱᱟ, ᱡᱟᱣᱜᱮ ᱵᱤᱫᱷᱟᱱ ᱥᱚᱵᱷᱟ ᱤᱞᱮᱠᱥᱚᱱ ᱦᱤᱡᱩᱜᱼᱟ, ᱚᱱᱟ ᱤᱞᱮᱠᱥᱚᱱ ᱢᱟᱲᱟᱝ ᱨᱮᱜᱮ ᱱᱚᱝᱠᱟᱱᱟᱜ ᱨᱮᱠᱚᱢᱮᱱᱰᱮᱥᱚᱱ ᱫᱚ ᱩᱱᱠᱩ ᱠᱚ ᱥᱟᱯᱲᱟᱣᱟ ᱟᱨ ᱛᱷᱚᱲᱟ ᱠᱚ ᱥᱟᱨ ᱥᱟᱫᱽᱞᱮ ᱠᱟᱜᱼᱟ᱾ ᱟᱨ ᱚᱱᱟᱛᱮ ᱵᱟᱝᱢᱟ ᱱᱩᱭ ᱥᱚᱨᱠᱟᱨ ᱫᱚ ᱱᱟᱦᱟᱜ ᱠᱟᱹᱢᱤ ᱨᱮᱜᱮ ᱢᱮᱱᱟᱭᱟ᱾ ᱱᱚᱣᱟ ᱢᱤᱫᱴᱮᱱ ᱯᱚᱞᱤᱴᱤᱠᱮᱞ, ᱢᱟᱱᱮ ᱨᱟᱡᱽᱱᱤᱛᱤᱠ ᱞᱮᱠᱟᱛᱮ ᱢᱤᱫᱴᱮᱱ ᱢᱮᱥᱮᱡᱽ ᱟᱠᱚ ᱮᱢ ᱨᱮᱭᱟᱜ ᱠᱚ ᱠᱩᱨᱩᱢᱩᱴᱩᱭᱟ, ᱱᱚᱝᱠᱟ ᱧᱮᱞ ᱦᱮᱡ ᱟᱠᱟᱱᱟ ᱥᱮ ᱱᱤᱭᱟᱹ ᱫᱷᱟᱣ ᱦᱚᱸ ᱚᱱᱠᱟ ᱜᱮ ᱧᱮᱞᱚᱜ ᱠᱟᱱᱟ᱾ ᱟᱨ ᱚᱱᱟ ᱨᱮᱭᱟᱜ ᱠᱟᱨᱚᱱ ᱫᱚ ᱛᱷᱚᱲᱟ ᱜᱟᱹᱦᱤᱨ ᱧᱚᱜ ᱛᱮ ᱡᱩᱫᱤ ᱵᱚᱞᱚ ᱞᱮᱱᱠᱷᱟᱱ ᱫᱚ ᱵᱩᱡᱷᱟᱹᱜ ᱠᱟᱱᱟ ᱢᱤᱫᱴᱮᱱ, ᱡᱟᱦᱟᱸ ᱫᱚ ᱟᱥᱟᱢ ᱞᱮᱵᱮᱞ ᱨᱮ ᱢᱤᱫᱴᱮᱱ ᱥᱤᱝᱜᱟᱨ, ᱡᱟᱦᱟᱸᱭ ᱫᱚ ᱟᱹᱰᱤ ᱥᱚᱨᱮᱥ ᱥᱤᱝᱜᱟᱨ ᱢᱮᱱᱛᱮ ᱠᱚ ᱵᱤᱠᱟᱹᱣ ᱟᱠᱟᱫᱮ ᱛᱟᱦᱮᱱ, ᱡᱩᱵᱤᱱ ᱜᱟᱨᱜᱽ, ᱩᱱᱤ ᱡᱩᱵᱤᱱ ᱜᱟᱨᱜᱽ ᱜᱚᱡ ᱠᱮᱫᱮ ᱠᱟᱱ ᱠᱷᱟᱡ, ᱡᱟᱦᱟᱸ ᱫᱚ ᱥᱤᱝᱜᱟᱯᱩᱨ ᱨᱮ ᱯᱨᱳᱜᱨᱟᱢ ᱛᱟᱭ ᱛᱟᱦᱮᱸ ᱠᱟᱱᱟ, ᱚᱸᱰᱮ ᱜᱮ ᱪᱮᱫ ᱞᱮᱠᱟ ᱨᱮᱪᱚ ᱩᱱᱤ ᱫᱚ ᱥᱩᱭᱢᱤᱝ ᱚᱠᱛᱮ, ᱰᱟᱹᱵᱽᱨᱟᱹᱜ ᱚᱠᱛᱮ ᱥᱟᱜᱚᱨ ᱨᱮ ᱚᱠᱟ ᱞᱮᱠᱟᱭᱮᱱ ᱪᱚᱝᱮ, ᱤᱱᱟᱹ ᱛᱟᱭᱱᱚᱢ ᱫᱚᱭ ᱵᱚᱸᱜᱟ ᱛᱟᱞᱟᱭᱮᱱᱟ᱾ ᱟᱨ ᱵᱚᱸᱜᱟ ᱛᱟᱞᱟᱭᱮᱱ ᱠᱷᱟᱱ ᱩᱱᱤ ᱟᱹᱜᱩ ᱨᱩᱣᱟᱹᱲ ᱠᱟᱛᱮ ᱟᱥᱟᱢ ᱨᱮᱭᱟᱜ ᱨᱟᱡᱽᱱᱤᱛᱤᱠ ᱯᱚᱨᱤᱥᱛᱷᱤᱛᱤ ᱫᱚ ᱢᱤᱫ ᱞᱮᱠᱟᱛᱮ ᱵᱤᱡᱮᱯᱤᱭᱟᱜ ᱰᱟᱢᱟᱰᱩᱞ ᱰᱟᱢᱟᱰᱩᱞ ᱧᱚᱜ ᱜᱮ ᱯᱤᱠᱪᱟᱨ ᱨᱮ ᱦᱮᱡ ᱮᱱᱟ᱾ ᱟᱫᱚ ᱚᱱᱮ ᱚᱱᱟ ᱫᱟᱵᱟᱣ ᱫᱚᱦᱚᱭ ᱨᱮᱭᱟᱜ ᱱᱚᱰᱮᱱ ᱠᱚ ᱡᱟᱦᱟᱸ ᱛᱤᱱᱟᱹᱜ ᱟᱥᱟᱢᱤᱥ ᱠᱚ ᱢᱮᱱᱟᱜ ᱠᱚ, ᱡᱟᱛᱮ ᱚᱱᱟ ᱫᱚ ᱮᱥᱴᱤ ᱛᱮᱭ ᱛᱮᱱ ᱫᱟᱲᱮᱭᱟᱜ ᱢᱟ, ᱚᱱᱟ ᱠᱟᱨᱚᱱ ᱛᱮᱜᱮ ᱱᱚᱣᱟ ᱤᱥᱩ ᱫᱚᱭ ᱨᱟᱠᱟᱵ ᱠᱟᱫᱟᱜ ᱞᱮᱠᱟᱜᱮ ᱵᱩᱡᱷᱟᱹᱜ ᱠᱟᱱᱟ᱾ ᱟᱫᱚ ᱧᱮᱞ ᱤᱫᱤᱭᱟ, ᱱᱚᱜᱼᱚᱭ ᱵᱤᱫᱷᱟᱱ ᱥᱚᱵᱷᱟ ᱤᱞᱮᱠᱥᱚᱱ ᱢᱟ ᱟᱹᱰᱤ ᱫᱤᱱ ᱢᱟ ᱵᱟᱹᱱᱩᱜᱼᱟ, ᱦᱩᱭ ᱫᱟᱲᱮᱭᱟᱜᱼᱟ ᱢᱟᱨᱪ ᱮᱯᱨᱤᱞ ᱠᱚᱨᱮ ᱜᱮ ᱱᱟᱦᱟᱜ ᱦᱩᱭᱩᱜᱼᱟ᱾ ᱟᱨ ᱱᱚᱣᱟ ᱫᱚ ᱢᱤᱫᱴᱮᱱ ᱱᱚᱣᱟ ᱤᱞᱮᱠᱥᱚᱱ ᱯᱟᱨᱚᱢ ᱨᱮᱭᱟᱜ ᱢᱤᱫᱴᱮᱱ ᱩᱱᱠᱩᱣᱟᱜ ᱥᱟᱯᱲᱟᱣ ᱞᱮᱠᱟ ᱜᱮ ᱧᱮᱞᱚᱜ ᱠᱟᱱᱟ᱾ ᱟᱨ ᱤᱱᱟᱹ ᱠᱷᱚᱱ ᱵᱟᱥᱛᱚᱵᱛᱟ ᱨᱮ ᱦᱚᱞᱟ ᱧᱟᱯᱟᱢ ᱠᱟᱛᱮ ᱱᱚᱣᱟ ᱦᱚᱸ ᱠᱞᱤᱭᱟᱨ ᱮᱱᱟ ᱡᱮ ᱱᱤᱛ ᱨᱮ ᱮᱥᱴᱤ ᱮᱢᱚᱜ ᱨᱮᱭᱟᱜ ᱫᱤᱥ ᱨᱮᱫᱚ ᱥᱚᱨᱠᱟᱨ ᱦᱚᱸ ᱵᱟᱹᱱᱩᱭᱟ᱾ ᱟᱫᱚ ᱡᱟᱦᱟᱸ ᱠᱷᱚᱵᱚᱨ ᱟᱵᱮᱱ ᱢᱤᱰᱤᱭᱟ ᱢᱟᱨᱯᱷᱚᱛ ᱵᱮᱱ ᱵᱟᱲᱟᱭ ᱟᱠᱟᱜᱼᱟ, ᱚᱱᱟ ᱫᱚ ᱚᱱᱠᱟ ᱠᱟᱱ ᱜᱮᱭᱟ ᱥᱟᱨ᱾ ᱟᱫᱚ ᱴᱷᱤᱠ ᱜᱮᱭᱟ, ᱢᱟ ᱚᱱᱟᱜᱮ ᱤᱧ ᱞᱟᱹᱭ ᱩᱛᱟᱹᱨ ᱠᱟᱫᱟ᱾ ᱡᱚᱦᱟᱨ᱾ ᱟᱫᱚ ᱢᱟ ᱥᱟᱨᱮᱡ ᱜᱚᱢᱠᱮ ᱠᱚᱦᱚᱸ ᱟᱵᱚ ᱱᱚᱜᱼᱚᱭ ᱯᱮᱥᱟ ᱠᱟᱹᱱᱩᱱ ᱨᱮᱭᱟᱜ ᱠᱟᱛᱷᱟ ᱡᱟᱦᱟᱸ ᱥᱟᱦᱮᱵ ᱮ ᱞᱟᱹᱭ ᱠᱮᱫᱼᱟ, ᱟᱨ ᱥᱟᱨᱮᱡ ᱠᱟᱛᱷᱟ ᱤᱫᱤ ᱠᱟᱛᱮᱫ ᱦᱚᱸ ᱨᱤᱯᱳᱨᱴᱤᱝ ᱠᱚ ᱞᱟᱹᱭ ᱛᱟᱵᱚᱱ ᱯᱮ᱾ ᱡᱚᱦᱟᱨ᱾ ᱵᱤᱦᱟᱨ ᱥᱮᱸᱜᱮᱞ ᱯᱨᱮᱥᱤᱰᱮᱱᱴ ᱢᱩᱱᱟ ᱢᱩᱨᱢᱩ, ᱩᱱᱤ ᱫᱚ ᱱᱚᱜᱼᱚᱭ ᱵᱟᱨ ᱯᱮ ᱫᱤᱱ ᱦᱩᱭᱩᱜ ᱠᱟᱱᱟ ᱠᱚ ᱟᱨᱮᱥᱴ ᱟᱠᱟᱫᱮᱭᱟ ᱯᱷᱚᱞᱥ ᱠᱮᱥ ᱨᱮᱜᱮ᱾ ᱚᱱᱟ ᱦᱟᱥᱟ ᱵᱟᱧᱪᱟᱣ ᱨᱮᱭᱟᱜ ᱢᱤᱫᱴᱟᱝ ᱠᱟᱹᱢᱤ ᱦᱚᱨᱟ ᱨᱮ᱾ ᱟᱫᱚ ᱤᱧ